ᱜᱟᱛᱮ ᱠᱚ ᱡᱮ ᱪᱮᱫᱠᱟ ᱜᱟᱰᱟ ᱯᱮᱨᱮᱡ ᱟᱠᱟᱱᱟ ᱟᱨ ᱯᱮᱨᱮᱡ ᱛᱮᱜᱮ ᱢᱮᱱᱟᱜᱼᱟ᱾ ᱴᱷᱤᱠ ᱜᱮᱭᱟ, ᱧᱮᱞ ᱫᱟᱲᱮᱭᱟᱜ ᱠᱟᱱᱟ ᱯᱮ ᱡᱮ ᱦᱟᱱᱛᱮ ᱨᱮ ᱧᱮᱞᱚᱜ ᱠᱟᱱ ᱵᱟᱨᱭᱟ ᱪᱟᱝᱲᱮᱣ ᱠᱟᱱᱟ, ᱚᱸᱰᱮ ᱠᱷᱚᱡ ᱜᱮ ᱵᱟᱱᱟᱨ ᱜᱟᱰᱟ ᱠᱟᱱ ᱜᱮᱭᱟ᱾ ᱯᱮ ᱧᱮᱞ ᱫᱟᱲᱮᱭᱟᱜ ᱠᱟᱱᱟ, ᱟᱨ ᱯᱮᱨᱮᱡ ᱛᱮᱜᱮ ᱢᱮᱱᱟᱜᱼᱟ ᱜᱟᱰᱟ᱾ ᱴᱷᱤᱠ ᱜᱮᱭᱟ, ᱧᱮᱞ ᱯᱮ᱾ ᱡᱚᱛᱚ ᱠᱚᱜᱮ ᱡᱚᱦᱟᱨ᱾ ᱢᱩᱨᱢᱩ ᱠᱩᱲᱤ ᱤᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱤᱧ ᱫᱚ ᱱᱤᱛᱚᱜ ᱦᱟᱴᱤᱧ ᱪᱟᱞᱟᱜ ᱠᱟᱱᱟ᱾ ᱟᱨ ᱯᱮ ᱧᱮᱞ ᱫᱟᱲᱮᱭᱟᱜ ᱠᱟᱱᱟ, ᱛᱮᱦᱮᱧ ᱫᱚ ᱦᱟᱴᱤᱧ ᱩᱫᱩᱜ ᱯᱮᱭᱟ, ᱟᱞᱮ ᱥᱮᱱᱟᱜ ᱰᱟᱦᱟᱨ᱾ ᱟᱨ ᱞᱟᱦᱟ ᱥᱮᱫ ᱧᱮᱞ ᱛᱟᱵᱚᱱ ᱯᱮ ᱟᱨ ᱤᱧ ᱥᱟᱶ ᱨᱮ ᱛᱟᱦᱮᱱ ᱯᱮ᱾ ᱴᱷᱤᱠ ᱜᱮᱭᱟ, ᱯᱷᱟᱭᱱᱟᱞᱤ ᱦᱟᱴᱤᱧ ᱛᱤᱭᱳᱜ ᱠᱮᱫᱟ᱾ ᱧᱮᱞ ᱫᱟᱲᱮᱭᱟᱜ ᱠᱟᱱᱟ ᱯᱮ, ᱛᱤᱭᱳᱜ ᱟᱹᱜᱩ ᱠᱤᱫᱟᱹᱧ᱾ ᱟᱨ ᱞᱟᱦᱟ ᱥᱮᱫ ᱧᱮᱞ ᱛᱟᱵᱚᱱ ᱯᱮ, ᱟᱞᱮᱭᱟᱜ ᱱᱚᱣᱟ ᱦᱟᱴ ᱪᱮᱫᱠᱟ ᱞᱟᱜᱟᱜ ᱠᱟᱱᱟ᱾ ᱟᱨ ᱢᱮᱱ ᱡᱤᱱᱤᱥ ᱤᱧ ᱩᱫᱩᱜ ᱯᱮᱭᱟ, ᱤᱧ ᱥᱟᱶ ᱨᱮ ᱛᱟᱦᱮᱱ ᱯᱮ ᱟᱨ ᱧᱮᱞ ᱛᱮᱜᱮ ᱛᱟᱦᱮᱱ ᱯᱮ᱾ ᱴᱷᱤᱠ ᱜᱮᱭᱟ, ᱯᱷᱟᱭᱱᱟᱞᱤ ᱦᱟᱴᱤᱧ ᱵᱚᱞᱚᱭᱮᱱᱟ᱾ ᱧᱮᱞ ᱫᱟᱲᱮᱭᱟᱜ ᱠᱟᱱᱟ ᱯᱮ, ᱱᱚᱣᱟ ᱧᱮᱞ ᱯᱮ᱾ ᱟᱞᱮ ᱥᱮᱱᱟᱜ ᱦᱟᱴ ᱫᱚ ᱦᱚᱸᱜᱼᱚ ᱱᱚᱝᱠᱟ᱾ ᱧᱮᱞ ᱫᱟᱲᱮᱭᱟᱜ ᱠᱟᱱᱟ ᱯᱮ ᱪᱮᱫᱠᱟ ᱠᱚ ᱫᱚᱠᱟᱱ ᱠᱟᱫᱟ, ᱪᱮᱫᱠᱟ ᱠᱚ ᱟᱹᱠᱷᱨᱤᱧ ᱫᱟ᱾ ᱡᱚᱛᱚ ᱦᱚᱲ ᱠᱚᱜᱮ ᱢᱚᱡᱽ ᱛᱮᱠᱚ ᱨᱚᱲ ᱫᱟᱞ ᱠᱟᱱᱟ᱾ ᱧᱮᱞ ᱫᱟᱲᱮ ᱠᱚ ᱠᱟᱱᱟ ᱯᱮ ᱟᱨ ᱧᱮᱞ ᱛᱮᱜᱮ ᱛᱟᱦᱮᱱ ᱯᱮ᱾ ᱵᱟᱯᱮ ᱧᱮᱞ ᱧᱟᱢ ᱫᱟ, ᱥᱟᱹᱨᱩ ᱠᱚ ᱫᱚᱠᱟᱱ ᱠᱟᱫᱟ᱾ ᱠᱤᱪᱨᱤᱡ ᱠᱚᱠᱚ ᱟᱹᱜᱩ ᱠᱟᱫᱟ᱾ ᱯᱮ ᱧᱮᱞ ᱫᱟᱲᱮᱭᱟᱜ ᱠᱟᱱᱟ, ᱦᱟᱱᱟ ᱢᱩᱪᱟᱹᱫ ᱫᱷᱟᱹᱨᱤᱡ ᱞᱟᱜᱟᱣ ᱠᱟᱱᱟ᱾ ᱱᱚᱜᱼᱚᱭ ᱱᱚᱝᱠᱟ ᱠᱚ ᱫᱚᱠᱟᱱ ᱠᱟᱫᱟ᱾ ᱱᱚᱰᱮ ᱯᱮ ᱧᱮᱞ ᱫᱟᱲᱮᱭᱟᱜ ᱠᱟᱱᱟ, ᱟᱹᱞᱩ ᱠᱚ ᱡᱚᱛᱚ ᱢᱮᱱᱟᱜᱼᱟ, ᱦᱟᱱᱮ ᱯᱚᱴᱚᱞ ᱠᱚ, ᱪᱮᱫ ᱯᱮ ᱥᱟᱣᱫᱟᱭᱟ ᱚᱱᱟ ᱜᱮᱯᱮ ᱧᱟᱢᱟ᱾ ᱟᱨ ᱱᱚᱰᱮ ᱫᱚ ᱵᱤᱨᱭᱟᱱᱤ ᱧᱟᱢᱚᱜ ᱠᱟᱱᱟ, ᱱᱚᱣᱟ ᱯᱮ ᱧᱮᱞ ᱫᱟᱲᱮᱭᱟᱜ ᱠᱟᱱᱟ, ᱵᱤᱨᱭᱟᱱᱤ ᱫᱚᱠᱟᱱ ᱠᱟᱱᱟ᱾ ᱴᱷᱤᱠ ᱜᱮᱭᱟ, ᱪᱚᱞᱚ ᱞᱟᱦᱟ ᱥᱮᱫ ᱟᱨᱦᱚᱸ ᱢᱮᱱ ᱠᱤᱪᱷᱩ ᱢᱮᱱᱟᱜᱼᱟ ᱟᱵᱚ ᱞᱟᱹᱜᱤᱫ, ᱟᱯᱮ ᱞᱟᱹᱜᱤᱫ᱾ ᱧᱮᱞ ᱛᱮᱜᱮ ᱛᱟᱦᱮᱱ ᱯᱮ᱾ ᱱᱚᱜᱼᱚᱭ ᱜᱟᱹᱰᱤ ᱱᱚᱝᱠᱟ ᱛᱮ ᱯᱮᱨᱮᱡ ᱟᱠᱟᱱᱟ, ᱚᱠᱚᱭ ᱚᱠᱟᱴᱟᱜ ᱜᱟᱹᱰᱤ ᱛᱮᱯᱮ ᱪᱟᱞᱟᱜᱼᱟ᱾ ᱴᱷᱤᱠ ᱜᱮᱭᱟ, ᱟᱨ ᱢᱮᱱ ᱡᱤᱱᱤᱥ ᱫᱚᱧ ᱩᱫᱩᱜ ᱯᱮ ᱠᱟᱱᱟ, ᱱᱤᱛᱚᱜ ᱤᱧ ᱩᱫᱩᱜ ᱤᱧ ᱪᱟᱞᱟᱜ ᱠᱟᱱᱟ, ᱛᱚ ᱧᱮᱞ ᱛᱮᱜᱮ ᱛᱟᱦᱮᱱ ᱯᱮ ᱡᱚᱛᱚ ᱦᱚᱲ ᱞᱟᱦᱟ ᱥᱮᱫ᱾ ᱦᱮᱸ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱢᱮᱱ ᱡᱤᱱᱤᱥ ᱫᱚ ᱠᱟᱱᱟ ᱱᱤᱭᱟᱹ ᱜᱮ, ᱨᱟᱫᱷᱤᱠᱟᱯᱩᱨ ᱨᱮᱱᱟᱜ ᱱᱤᱭᱟᱹ ᱦᱩᱭᱩᱜ ᱠᱟᱱᱟ ᱵᱨᱤᱡᱽ, ᱦᱚᱸᱜ ᱚᱱᱠᱟ᱾ ᱟᱨ ᱤᱧ ᱵᱨᱤᱡᱽ ᱨᱮᱧ ᱫᱮᱡ ᱠᱟᱱᱟ, ᱟᱨ ᱪᱮᱫᱠᱟ ᱧᱮᱞᱚᱜ ᱠᱟᱱᱟ ᱵᱨᱤᱡᱽ ᱯᱮ ᱞᱟᱹᱭ ᱛᱟᱵᱚᱱᱟ, ᱟᱨ ᱧᱮᱞ ᱛᱟᱵᱚᱱ ᱯᱮ ᱞᱟᱦᱟ ᱥᱮᱱ᱾ ᱟᱨᱦᱚᱸ ᱱᱤᱭᱟᱹ ᱠᱷᱚᱱ ᱢᱤᱫᱴᱮᱱ ᱢᱚᱡᱽ ᱡᱤᱱᱤᱥ ᱢᱮᱱᱟᱜᱼᱟ, ᱨᱟᱫᱷᱤᱠᱟᱯᱩᱨ ᱨᱮᱱᱟᱜ ᱡᱮᱴᱟ ᱞᱳᱜᱳ ᱛᱟᱦᱮᱱᱟ, ᱚᱱᱟ ᱱᱤᱭᱟᱹ ᱵᱨᱤᱡᱽ ᱨᱮᱱᱟᱜ ᱞᱳᱜᱳ ᱡᱮᱴᱟ ᱛᱟᱦᱮᱱᱟ, ᱚᱱᱟ ᱯᱮ ᱧᱮᱞ ᱧᱟᱢ ᱫᱟᱲᱮᱭᱟᱜᱼᱟ᱾ ᱟᱨ ᱦᱚᱸ ᱚᱱᱠᱟ ᱯᱮ ᱧᱮᱞ ᱧᱟᱢ ᱫᱟᱲᱮᱭᱟᱜ ᱠᱟᱱᱟ ᱜᱟᱰᱟ, ᱟᱨ ᱜᱟᱰᱟ ᱫᱚ ᱫᱟᱜ ᱯᱮᱨᱮᱡ ᱟᱠᱟᱱᱟ᱾ ᱴᱷᱤᱠ ᱜᱮᱭᱟ, ᱢᱟᱱᱮ ᱦᱚᱞᱟ ᱢᱟᱦᱱᱫᱮᱨ ᱫᱚ ᱵᱟᱝ ᱛᱟᱦᱮᱸ ᱠᱟᱱᱟ ᱯᱮᱨᱮᱡ, ᱢᱟᱱᱮ ᱯᱮᱨᱮᱡ ᱮᱱᱟ ᱟᱨᱠᱤ, ᱢᱟᱱᱮ ᱛᱮᱦᱮᱧ ᱜᱮ ᱯᱮᱨᱮᱡ ᱠᱟᱱᱟ, ᱥᱮᱛᱟᱜ ᱠᱷᱚᱱ ᱯᱮᱨᱮᱡᱚᱜ ᱫᱷᱩᱨᱟᱹᱣ ᱠᱟᱱᱟ ᱟᱨ ᱯᱮᱨᱮᱡ ᱮᱱᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱟᱨ ᱦᱟᱱᱮ ᱧᱮᱞᱚᱜ ᱠᱟᱱ ᱦᱟᱱᱟ ᱫᱚ ᱦᱟᱱᱠᱟᱛᱮ ᱨᱮᱹᱞ ᱪᱟᱞᱟᱜᱼᱟ᱾ ᱴᱷᱤᱠ ᱜᱮᱭᱟ, ᱟᱨ ᱢᱮᱱ ᱪᱤᱡᱽ ᱡᱮᱴᱟ ᱢᱮᱱᱟᱜᱼᱟ ᱚᱱᱟᱧ ᱩᱫᱩᱜ ᱯᱮᱭᱟ ᱞᱟᱦᱟ ᱥᱮᱫ, ᱤᱧ ᱥᱟᱶ ᱨᱮᱜᱮ ᱛᱟᱦᱮᱱ ᱯᱮ, ᱧᱮᱞ ᱛᱮᱜᱮ ᱛᱟᱦᱮᱱ ᱯᱮ, ᱩᱫᱩᱜ ᱛᱮᱜᱮᱧ ᱛᱟᱦᱮᱱᱟ᱾ ᱟᱨ ᱯᱮ ᱵᱷᱤᱰᱤᱭᱳ ᱯᱮ ᱠᱩᱥᱤᱭᱟᱜ ᱠᱷᱟᱱ ᱧᱮᱞ ᱯᱮ, ᱟᱨ ᱯᱮ ᱥᱮᱭᱟᱨ ᱫᱟᱲᱮᱭᱟᱜᱼᱟ, ᱧᱮᱞ ᱛᱮᱜᱮ ᱛᱟᱦᱮᱱ ᱯᱮ᱾ ᱯᱷᱟᱭᱱᱟᱞᱤ ᱜᱟᱛᱮ ᱠᱚ, ᱦᱮᱡ ᱥᱮᱴᱮᱨ ᱱᱟᱹᱧ᱾ ᱧᱮᱞ ᱫᱟᱲᱮᱭᱟᱜ ᱠᱟᱱᱟ ᱯᱮ, ᱡᱮᱴᱟ ᱢᱮᱱᱟᱜᱼᱟ ᱨᱟᱫᱷᱤᱠᱟᱯᱩᱨ ᱨᱮᱱᱟᱜ ᱞᱳᱜᱳ, ᱟᱥᱚᱞ ᱢᱮᱱ ᱡᱮᱴᱟ ᱡᱤᱱᱤᱥ, ᱚᱱᱟ ᱱᱤᱛᱚᱜ ᱤᱧ ᱩᱫᱩᱜ ᱯᱮ ᱠᱟᱱᱟ᱾ ᱟᱨ ᱱᱤᱭᱟᱹ ᱠᱟᱱ ᱜᱮᱭᱟ ᱱᱚᱣᱟ ᱵᱨᱤᱡᱽ ᱨᱮᱱᱟᱜ, ᱱᱤᱭᱟᱹ ᱨᱟᱫᱷᱤᱠᱟᱯᱩᱨ ᱨᱮᱱᱟᱜ ᱢᱤᱫᱴᱮᱱ ᱞᱳᱜᱳ ᱠᱟᱱᱟ᱾ ᱧᱮᱞ ᱫᱟᱲᱮᱭᱟᱜ ᱠᱟᱱᱟ ᱯᱮ, ᱱᱤᱭᱟᱹ ᱠᱟᱱ ᱜᱮᱭᱟ ᱨᱟᱫᱷᱤᱠᱟᱯᱩᱨ ᱨᱮᱱᱟᱜ ᱞᱳᱜᱳ, ᱴᱷᱤᱠ ᱜᱮᱭᱟ᱾ ᱧᱮᱞ ᱫᱟᱲᱮᱭᱟᱜ ᱠᱟᱱᱟ ᱯᱮ, ᱟᱭ ᱞᱟᱵᱷ ᱨᱟᱫᱷᱤᱠᱟᱯᱩᱨ᱾ ᱧᱮᱞ ᱫᱟᱲᱮᱭᱟᱜ ᱠᱟᱱᱟ ᱯᱮ ᱡᱮ ᱪᱮᱫᱠᱟ ᱱᱟᱯᱟᱭ ᱧᱮᱞᱚᱜ ᱠᱟᱱᱟ ᱟᱨ ᱪᱮᱫᱠᱟ ᱢᱚᱡᱽ ᱧᱮᱞᱚᱜ ᱠᱟᱱᱟ᱾ ᱡᱩᱫᱤ ᱡᱟᱦᱟᱸᱭ ᱛᱤᱥᱚᱜ ᱡᱩᱫᱤ ᱡᱟᱦᱟᱸᱭ ᱯᱮ ᱦᱤᱡᱩᱜ ᱠᱷᱟᱡ ᱱᱤᱭᱟᱹ ᱵᱨᱤᱡᱽ ᱨᱮ, ᱱᱤᱭᱟᱹ ᱨᱟᱫᱷᱤᱠᱟᱯᱩᱨ ᱨᱮ, ᱱᱤᱥᱪᱳᱭ ᱱᱚᱣᱟ ᱡᱟᱭᱜᱟ ᱯᱮ ᱦᱤᱡᱩᱜᱼᱟ᱾ ᱟᱯᱮ ᱦᱚᱸ ᱢᱚᱡᱽ ᱯᱮ ᱟᱹᱭᱠᱟᱹᱣᱟ ᱟᱨ ᱧᱮᱞᱛᱮ ᱢᱚᱡᱽ ᱯᱮ ᱟᱹᱭᱠᱟᱹᱣᱟ, ᱟᱨᱦᱚᱸ ᱯᱮ ᱟᱹᱜᱩ ᱠᱚᱣᱟ ᱮᱴᱟᱜ ᱦᱚᱲ ᱠᱚ᱾ ᱛᱚ ᱜᱟᱛᱮ ᱠᱚ, ᱱᱤᱭᱟᱹ ᱜᱮ ᱟᱯᱮᱧ ᱢᱮᱱᱟ, ᱢᱮᱱᱤᱧ ᱡᱮ ᱱᱤᱭᱟᱹ ᱡᱟᱭᱜᱟ ᱫᱚᱯᱮ ᱦᱤᱡᱩᱜ ᱜᱮᱭᱟ ᱯᱮ ᱟᱨ ᱯᱮ ᱧᱮᱞ ᱤᱫᱤ ᱜᱮᱭᱟ᱾ ᱡᱩᱫᱤ ᱡᱟᱦᱟᱸᱭ ᱥᱟᱺᱜᱤᱧ ᱠᱚᱨᱮ ᱢᱮᱱᱟᱜ ᱯᱮᱭᱟ, ᱥᱟᱺᱜᱤᱧ ᱠᱚᱨᱮ ᱯᱮ ᱧᱮᱞ ᱮᱫᱟ ᱱᱤᱭᱟᱹ ᱵᱷᱤᱰᱤᱭᱳ, ᱛᱚ ᱡᱟᱹᱥᱛᱤ ᱡᱟᱹᱥᱛᱤ ᱯᱮ ᱥᱮᱭᱟᱨᱟ ᱟᱨ ᱧᱮᱞᱟᱯᱮ ᱟᱨ ᱦᱚᱲ ᱯᱮ ᱧᱮᱞ ᱨᱮᱱᱟᱜ ᱥᱩᱡᱳᱜᱽ ᱯᱮ ᱮᱢᱟ ᱠᱚᱣᱟ᱾ ᱴᱷᱤᱠ ᱜᱮᱭᱟ, ᱢᱤᱫᱴᱮᱡ ᱵᱷᱤᱰᱤᱭᱳ ᱛᱮᱭᱟᱨ ᱞᱟᱹᱜᱤᱫ ᱵᱩᱡᱷᱟᱹᱣ ᱧᱟᱢ ᱫᱟᱲᱮᱭᱟᱜ ᱠᱟᱱᱟ ᱯᱮ ᱡᱮ ᱪᱮᱫᱠᱟ ᱢᱟᱱᱮ ᱠᱷᱟᱹᱴᱟᱹᱱᱤ ᱢᱮᱱᱟᱜᱼᱟ, ᱪᱮᱫᱠᱟ ᱪᱮᱫ ᱢᱮᱱᱟᱜᱼᱟ, ᱟᱨ ᱛᱤᱱᱟᱹᱜ ᱢᱟᱱᱮ ᱛᱮᱭᱟᱨ ᱞᱟᱹᱜᱤᱫ ᱴᱟᱭᱤᱢ ᱞᱟᱜᱟᱜ ᱠᱟᱱᱟ, ᱟᱯᱮ ᱵᱟᱲᱟᱭ ᱧᱟᱢ ᱫᱟᱲᱮᱭᱟᱜ ᱠᱟᱱ ᱜᱮᱭᱟ᱾ ᱛᱚ ᱚᱱᱟᱜᱮ ᱟᱯᱮᱧ ᱢᱮᱛᱟᱣ ᱯᱮᱭᱟ ᱡᱮ ᱟᱞᱚᱯᱮ ᱥᱠᱤᱯᱟ, ᱯᱮ ᱟᱨᱦᱚᱸ ᱜᱚᱲᱚᱣᱟᱹᱧ ᱯᱮ, ᱟᱨᱦᱚᱸ ᱱᱟᱣᱟ ᱵᱷᱤᱰᱤᱭᱳ ᱵᱮᱱᱟᱣ ᱞᱟᱹᱜᱤᱫ, ᱱᱚᱝᱠᱟ ᱜᱮ ᱢᱚᱡᱽ ᱢᱚᱡᱽ ᱵᱷᱤᱰᱤᱭᱳ ᱵᱮᱱᱟᱣ ᱞᱟᱹᱜᱤᱫ ᱟᱯᱮ ᱠᱚ ᱛᱟᱞᱟᱨᱮ ᱡᱟᱛᱮ ᱤᱧᱤᱧ ᱫᱟᱲᱮᱭᱟᱜ, ᱴᱷᱤᱠ ᱜᱮᱭᱟ? ᱚᱱᱟᱜᱮ ᱟᱯᱮ ᱴᱷᱮᱱ ᱤᱧ ᱟᱥᱟᱜ ᱠᱟᱹᱱᱟᱹᱧ᱾ ᱟᱯᱮ ᱧᱮᱞ ᱫᱟᱲᱮᱭᱟᱜ ᱠᱟᱱᱟ, ᱱᱤᱭᱟᱹ ᱜᱮ ᱱᱚᱰᱮᱱᱟᱜ ᱢᱮᱱ ᱡᱤᱱᱤᱥ ᱫᱚ᱾ ᱟᱨ ᱱᱚᱰᱮ ᱠᱚ ᱦᱤᱡᱩᱜᱼᱟ ᱡᱟᱹᱥᱛᱤ ᱫᱚ ᱦᱚᱲ᱾ ᱟᱫᱚ ᱱᱤᱛᱚᱜ ᱫᱚ ᱵᱟᱹᱱᱩᱜ ᱠᱚᱣᱟ, ᱱᱤᱛᱚᱜ ᱫᱚ ᱢᱟᱱᱮ ᱦᱟᱴ ᱴᱟᱭᱤᱢ ᱠᱟᱱᱟ ᱥᱮ, ᱚᱱᱟᱛᱮ᱾ ᱴᱷᱤᱠ ᱜᱮᱭᱟ, ᱱᱤᱭᱟᱹ ᱜᱮ ᱩᱫᱩᱜ ᱤᱧ ᱢᱮᱱᱟ ᱟᱯᱮ ᱠᱚ ᱛᱟᱞᱟᱨᱮ, ᱟᱨ ᱱᱚᱰᱮ ᱜᱮ ᱤᱧᱟᱹᱜ ᱵᱷᱤᱰᱤᱭᱳ ᱫᱚᱧ ᱪᱟᱵᱟᱭᱟ᱾ ᱟᱨᱦᱚᱸ ᱯᱚᱨᱚᱵᱚᱨᱛᱤ ᱢᱚᱡᱽ ᱢᱚᱡᱽ ᱵᱷᱤᱰᱤᱭᱳ, ᱱᱟᱣᱟ ᱱᱟᱣᱟ ᱵᱷᱤᱰᱤᱭᱳ ᱟᱹᱜᱩᱧ ᱪᱮᱥᱴᱟᱭᱟ ᱟᱯᱮ ᱠᱚ ᱛᱟᱞᱟᱨᱮ᱾ ᱤᱧ ᱥᱟᱶ ᱨᱮ ᱛᱟᱦᱮᱱ ᱯᱮ ᱟᱨ ᱤᱧ ᱠᱩᱨᱩᱢᱩᱴᱩ ᱪᱮᱥᱴᱟᱭᱟᱹᱧ ᱟᱨᱦᱚᱸ ᱟᱯᱮ ᱠᱚ ᱛᱟᱞᱟᱨᱮ ᱱᱟᱣᱟ ᱵᱷᱤᱰᱤᱭᱳ ᱟᱹᱜᱩ ᱞᱟᱹᱜᱤᱫ᱾ ᱴᱷᱤᱠ ᱜᱮᱭᱟ, ᱢᱮᱱ ᱮᱱᱠᱷᱟᱱ ᱫᱚ ᱢᱩᱪᱟᱹᱫ ᱡᱚᱦᱟᱨ᱾